ᱥᱟᱱᱟᱢ ᱠᱚᱜᱮ ᱱᱚᱣᱟ ᱫᱚᱵᱚᱱ ᱵᱟᱲᱟᱭᱟ ᱡᱮ ᱟᱵᱚᱣᱟᱜ ᱵᱷᱟᱨᱚᱛ ᱫᱤᱥᱚᱢ ᱨᱮᱱ 58% ᱦᱚᱲ ᱜᱮ ᱮᱜᱽᱨᱤᱠᱟᱞᱪᱟᱨ, ᱡᱟᱦᱟᱸ ᱫᱚ ᱪᱟᱥᱵᱟᱥ ᱵᱚᱱ ᱢᱮᱛᱟᱜ ᱠᱟᱱᱟ, ᱚᱱᱟ ᱪᱮᱛᱟᱱ ᱵᱚᱱ ᱰᱤᱯᱮᱱᱰ ᱜᱮᱭᱟ᱾ ᱟᱨ ᱚᱱᱟᱨᱮ ᱡᱩᱫᱤ ᱥᱩᱫᱷᱩ ᱥᱟᱱᱛᱟᱲᱟᱜ ᱠᱟᱛᱷᱟᱧ ᱞᱟᱹᱭᱟ, ᱩᱱᱫᱚ 90% ᱥᱟᱱᱛᱟᱲ ᱜᱮ ᱦᱩᱭᱩᱜ ᱠᱟᱱᱟ ᱮᱜᱽᱨᱤᱠᱟᱞᱪᱟᱨ ᱪᱮᱛᱟᱱ ᱥᱮ ᱪᱟᱥᱵᱟᱥ ᱪᱮᱛᱟᱱ ᱵᱚᱱ ᱰᱤᱯᱮᱱᱰ ᱜᱮᱭᱟ᱾ ᱟᱨ ᱵᱟᱹᱠᱤ 10% ᱦᱚᱲ ᱫᱚ ᱜᱚᱵᱷᱚᱨᱱᱢᱮᱱᱴ ᱡᱚᱵ ᱥᱟᱶᱛᱮ ᱯᱨᱟᱭᱵᱷᱮᱴ ᱡᱚᱵ ᱥᱟᱶᱛᱮ ᱵᱤᱡᱽᱱᱮᱥ ᱠᱚᱵᱚᱱ ᱠᱚᱨᱟᱣ ᱮᱫᱟ᱾ 90% ᱥᱟᱱᱛᱟᱲ ᱜᱮ ᱡᱚᱠᱷᱚᱱ ᱪᱟᱥᱵᱟᱥ ᱪᱮᱛᱟᱱ ᱵᱚᱱ ᱰᱤᱯᱮᱱᱰ ᱜᱮᱭᱟ, ᱫᱮᱱ ᱵᱟᱲᱟᱭ ᱞᱟᱹᱠᱛᱤ ᱠᱟᱱ ᱛᱟᱵᱚᱱᱟ ᱡᱮ ᱪᱮᱫ ᱯᱷᱚᱥᱚᱞ ᱵᱚᱱ ᱨᱚᱦᱚᱭ ᱞᱮᱱᱠᱷᱟᱱ ᱠᱚᱢ ᱤᱱᱵᱷᱮᱥᱴᱢᱮᱱᱴ ᱛᱮ ᱥᱮ ᱢᱤᱱᱤᱢᱟᱢ ᱤᱱᱵᱷᱮᱥᱴᱢᱮᱱᱴ ᱛᱮ ᱟᱢᱫᱟ ᱠᱟᱹᱣᱰᱤ ᱵᱚᱱ ᱟᱨᱡᱟᱣ ᱫᱟᱲᱮᱭᱟᱜᱼᱟ᱾ ᱥᱟᱱᱟᱢ ᱠᱚᱜᱮ ᱡᱚᱦᱟᱨ᱾ ᱚᱞ ᱤᱛᱩᱱ ᱨᱮᱱᱟᱜ ᱟᱨ ᱢᱤᱫᱴᱟᱝ ᱥᱮᱪᱮᱫ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱱᱚᱜᱼᱚᱭ ᱯᱮ ᱧᱮᱞᱤᱧ ᱠᱟᱱᱟ, ᱠᱷᱮᱛ ᱨᱤᱧ ᱦᱮᱡ ᱟᱠᱟᱱᱟ ᱦᱳᱲᱳ ᱤᱛᱟᱹ ᱮᱨ ᱞᱟᱹᱜᱤᱫ᱾ ᱦᱳᱲᱳ ᱪᱟᱥ ᱦᱩᱭᱩᱜᱼᱟ, ᱚᱱᱟ ᱠᱷᱟᱹᱛᱤᱨ ᱦᱳᱲᱳ ᱤᱛᱟᱹ ᱮᱨ ᱞᱟᱹᱜᱤᱫ ᱤᱧ ᱦᱮᱡ ᱟᱠᱟᱱᱟ᱾ ᱟᱨ ᱤᱧᱟᱹᱜ ᱛᱤᱨᱮ ᱢᱮᱱᱟᱜ ᱟᱠᱟᱫᱟ ᱡᱚᱛᱚ ᱠᱷᱚᱱᱟᱜ ᱣᱟᱨᱞᱰ ᱨᱮᱱᱟᱜ ᱢᱳᱥᱴ ᱮᱠᱥᱯᱮᱱᱥᱤᱵᱷ ᱦᱳᱲᱳ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱵᱞᱮᱠ ᱨᱟᱭᱤᱥ, ᱢᱟᱱᱮ ᱫᱚ ᱦᱮᱸᱫᱮ ᱪᱟᱣᱞᱮ᱾ ᱵᱞᱮᱠ ᱨᱟᱭᱤᱥ ᱫᱚ ᱳᱨᱤᱡᱟ ᱥᱮᱴᱤᱵᱷᱟ ᱯᱨᱚᱡᱟᱛᱤ ᱨᱮᱱᱟᱜ ᱠᱟᱱᱟ᱾ ᱱᱚᱣᱟ ᱦᱳᱲᱳ ᱨᱮᱱᱟᱜ ᱱᱤᱛᱚᱜ ᱤᱱᱰᱤᱭᱟ ᱨᱮ ᱢᱟᱨᱠᱮᱴ ᱵᱷᱮᱞᱩ ᱢᱤᱱᱤᱢᱟᱢ 15,000 ᱯᱟᱨ ᱠᱩᱭᱤᱱᱴᱚᱞ ᱠᱷᱚᱱ ᱢᱮᱠᱥᱤᱢᱟᱢ 40,000 ᱯᱟᱨ ᱠᱩᱭᱤᱱᱴᱚᱞ ᱨᱟᱠᱟᱵ ᱫᱟᱲᱮᱭᱟᱜᱼᱟ᱾ ᱟᱵᱚ ᱡᱟᱦᱟᱸ ᱱᱚᱨᱢᱟᱞ ᱦᱳᱲᱳ ᱠᱚᱵᱚᱱ ᱨᱚᱦᱚᱭᱟ ᱢᱮᱠᱥᱤᱢᱟᱢ ᱦᱚᱲ ᱜᱮ, ᱚᱱᱟ ᱨᱮᱱᱟᱜ ᱵᱷᱮᱞᱩ ᱛᱤᱥ ᱦᱚᱸ 4,000 ᱯᱟᱨ ᱠᱩᱭᱤᱱᱴᱚᱞ ᱨᱟᱠᱟᱵ ᱜᱮ ᱵᱟᱝ ᱨᱟᱠᱟᱵᱼᱟ᱾ ᱱᱚᱣᱟ ᱦᱳᱲᱳ ᱪᱮᱫᱟᱜ ᱩᱱᱟᱹᱜ ᱫᱟᱹᱢᱤ ᱥᱮ ᱮᱠᱥᱯᱮᱱᱥᱤᱵᱷ ᱜᱮᱭᱟ? ᱠᱟᱨᱚᱱ ᱫᱚ ᱦᱩᱭᱩᱜ ᱠᱟᱱᱟ, ᱥᱟᱭᱮᱱᱴᱤᱥᱴ ᱠᱚᱠᱚ ᱢᱮᱱᱫᱟ, ᱟᱵᱚ ᱡᱟᱦᱟᱸ ᱱᱚᱨᱢᱟᱞ ᱦᱳᱣᱟᱭᱤᱴ ᱪᱟᱣᱞᱮ ᱨᱮᱱᱟᱜ ᱫᱟᱠᱟ ᱰᱮᱞᱤ ᱵᱚᱱ ᱡᱚᱢᱟ, ᱚᱱᱟ ᱠᱷᱚᱱ 10X ᱡᱟᱹᱥᱛᱤ ᱱᱤᱭᱩᱴᱨᱤᱥᱚᱱ ᱵᱷᱮᱞᱩ ᱢᱮᱱᱟᱜ ᱟᱠᱟᱫᱟ ᱱᱚᱣᱟ ᱵᱞᱮᱠ ᱨᱟᱭᱤᱥ ᱨᱮ᱾ ᱱᱤᱛᱚᱜ ᱫᱚᱵᱚᱱ ᱵᱟᱰᱟᱭ ᱞᱮᱜᱮ ᱱᱚᱣᱟ ᱪᱟᱣᱞᱮ ᱨᱮᱱᱟᱜ ᱫᱟᱠᱟ ᱵᱚᱱ ᱡᱚᱢ ᱞᱮᱠᱷᱟᱱ ᱪᱮᱫ ᱪᱮᱫ ᱦᱮᱞᱛᱷ ᱵᱮᱱᱤᱯᱷᱤᱴᱥ ᱵᱚᱱ ᱧᱟᱢ ᱫᱟᱲᱮᱭᱟᱜᱼᱟ᱾ ᱱᱚᱣᱟ ᱪᱟᱣᱞᱮ ᱨᱮ protein, fat, fibre, carbohydrate, iron ᱮᱢᱟᱱ ᱢᱤᱱᱟᱨᱮᱞᱥ ᱠᱚ ᱡᱟᱹᱥᱛᱤ ᱠᱟᱭᱛᱮ ᱛᱟᱦᱮᱱᱟ, ᱡᱟᱦᱟᱸ ᱫᱚ ᱟᱵᱚᱣᱟᱜ ᱠᱤᱰᱱᱤ ᱞᱟᱹᱜᱤᱫ ᱟᱹᱰᱤ ᱜᱮ ᱱᱟᱯᱟᱭᱟ᱾ ᱵᱞᱮᱠ ᱨᱟᱭᱤᱥ ᱡᱚᱢ ᱞᱮᱱᱠᱷᱟᱱ ᱵᱞᱟᱰ ᱯᱨᱮᱥᱟᱨ ᱠᱚᱱᱴᱨᱳᱞ ᱨᱮ ᱛᱟᱦᱮᱱ ᱛᱟᱢᱟ᱾ ᱠᱟᱨᱚᱱ ᱫᱚ ᱦᱩᱭᱩᱜ ᱠᱟᱱᱟ, ᱱᱚᱣᱟ ᱨᱮ ᱢᱮᱱᱟᱜ ᱟᱠᱟᱱ ᱯᱷᱟᱭᱵᱟᱨᱥ ᱟᱢᱟᱜ blood pressure all time under control ᱨᱮᱜᱮ ᱫᱚᱦᱚ ᱠᱟᱜᱼᱟᱭ᱾ ᱛᱮᱥᱟᱨ ᱦᱮᱞᱛᱷ ᱵᱮᱱᱤᱯᱷᱤᱴᱥ ᱫᱚ ᱦᱩᱭᱩᱜ ᱠᱟᱱᱟ, ᱰᱟᱭᱟᱵᱮᱴᱤᱥ ᱞᱮᱠᱟᱱ ᱟᱡᱟᱨ ᱠᱷᱚᱱᱮ ᱵᱟᱧᱪᱟᱣ ᱢᱮᱭᱟ, ᱡᱟᱦᱟᱸ ᱫᱚ ᱱᱮᱛᱟᱨ ᱤᱱᱰᱤᱭᱟᱱ ᱠᱚᱣᱟᱜ ᱯᱨᱚᱛᱛᱮᱠᱴᱤ ᱯᱷᱮᱢᱮᱞᱤ ᱨᱮᱜᱮ ᱢᱤᱫᱴᱟᱝ ᱵᱟᱨᱭᱟ ᱠᱟᱛᱮᱫ ᱫᱚ ᱯᱮᱥᱮᱱᱴ ᱫᱚᱠᱚ ᱛᱟᱦᱮᱱ ᱜᱮᱭᱟ ᱰᱟᱭᱟᱵᱮᱴᱤᱥ ᱨᱮᱱ᱾ ᱱᱚᱣᱟ ᱪᱟᱣᱞᱮ ᱨᱮ ᱢᱮᱱᱟᱜ ᱟᱠᱟᱱ ᱮᱱᱛᱷᱳᱥᱟᱭᱱᱤᱱ ᱟᱢᱟᱜ ᱦᱚᱲᱢᱚ ᱨᱮᱱᱟᱜ ᱥᱩᱜᱟᱨ ᱞᱮᱵᱮᱞ ᱮ ᱠᱚᱢ ᱛᱟᱢᱟᱭ, ᱥᱟᱶᱛᱮ ᱦᱚᱲᱢᱚ ᱨᱮ ᱤᱱᱥᱩᱞᱤᱱ ᱮ ᱵᱟᱹᱲᱛᱤ ᱛᱟᱢᱟᱭ᱾ ᱟᱫᱚ ᱠᱟᱛᱷᱟ ᱫᱚ ᱦᱩᱭᱩᱜ ᱠᱟᱱᱟ, ᱱᱤᱛᱚᱜ ᱟᱹᱰᱤ ᱦᱚᱲ ᱠᱩᱠᱞᱤ ᱯᱮ ᱫᱚᱦᱚ ᱫᱟᱲᱮᱭᱟᱜᱼᱟ, ᱡᱟᱦᱟᱸᱭ ᱞᱟᱹᱴᱩ ᱞᱟᱹᱴᱩ ᱪᱟᱹᱥᱤ ᱠᱚ ᱢᱮᱱᱟᱜ ᱠᱚᱣᱟ, ᱛᱟᱦᱚᱞᱮ ᱩᱱᱠᱩ ᱠᱤ ᱱᱚᱣᱟ ᱠᱟᱛᱷᱟ ᱪᱮᱫᱟᱜ ᱵᱟᱝᱠᱚ ᱵᱟᱲᱟᱭᱟ ᱡᱮ ᱱᱚᱣᱟ ᱦᱳᱲᱳ ᱱᱩᱱᱟᱹᱜ ᱮᱠᱥᱯᱮᱱᱥᱤᱵᱷ ᱜᱮᱭᱟ, ᱪᱮᱫᱟᱜ ᱵᱟᱝᱠᱚ ᱵᱟᱲᱟᱭᱟ? ᱚᱱᱟ ᱵᱟᱲᱟᱭ ᱠᱟᱛᱮ ᱥᱮ ᱟᱨ ᱡᱩᱫᱤ ᱠᱚ ᱵᱟᱲᱟᱭ ᱨᱮᱦᱚᱸ, ᱪᱮᱫᱟᱜ ᱱᱤᱛ ᱫᱷᱟᱹᱵᱤᱡ ᱛᱮ ᱚᱱᱠᱟ ᱱᱚᱨᱢᱟᱞ ᱦᱳᱣᱟᱭᱤᱴ ᱦᱳᱲᱳ ᱵᱚᱱ ᱨᱚᱦᱚᱭᱮᱫᱟ? ᱟᱫᱚ ᱠᱟᱛᱷᱟ ᱫᱚ ᱦᱩᱭᱩᱜ ᱠᱟᱱᱟ, ᱤᱧ ᱡᱟᱦᱟᱸᱧ ᱵᱩᱡᱽ ᱠᱮᱫᱟ ᱱᱚᱣᱟ ᱤᱫᱤ ᱠᱟᱛᱮ, ᱱᱚᱝᱠᱟ ᱠᱟᱱᱟ ᱡᱮ ᱱᱚᱣᱟ ᱦᱳᱲᱳ ᱤᱫᱤ ᱠᱟᱛᱮ ᱜᱮ ᱥᱟᱹᱨᱤ ᱥᱟᱹᱨᱤ ᱫᱚ ᱦᱩᱭᱩᱜ ᱠᱟᱱᱟ, ᱱᱚᱣᱟ ᱦᱳᱲᱳ ᱤᱫᱤ ᱠᱟᱛᱮ ᱡᱟᱦᱟᱸ ᱮᱣᱟᱨᱱᱮᱥ ᱠᱟᱱᱟ, ᱚᱱᱟ ᱚᱠᱚᱭ ᱴᱷᱮᱱ ᱦᱚᱸ ᱵᱟᱹᱱᱩᱜᱼᱟ, ᱞᱮᱠ ᱚᱯᱷ ᱮᱣᱟᱨᱱᱮᱥ᱾ ᱟᱨ ᱥᱮᱠᱮᱱᱰ ᱫᱚ ᱦᱩᱭᱩᱜ ᱠᱟᱱᱟ, ᱟᱞᱮ ᱱᱚᱣᱟ ᱡᱟᱦᱟᱸ ᱠᱚᱨᱮ ᱟᱨᱠᱤ ᱱᱚᱣᱟ ᱟᱞᱮ ᱵᱮᱝᱜᱚᱞ ᱨᱮᱱ ᱡᱟᱦᱟᱸᱭ ᱪᱟᱹᱥᱤ ᱢᱮᱱᱟᱜ ᱠᱚᱣᱟ, ᱩᱱᱠᱩ ᱫᱚᱠᱚ ᱱᱚᱝᱠᱟ ᱠᱟᱛᱮ ᱠᱚ ᱪᱟᱥᱟ, ᱡᱟᱦᱟᱸᱭ ᱴᱷᱮᱱ ᱠᱷᱚᱱᱟᱜ ᱱᱚᱣᱟ ᱤᱛᱟᱹ ᱠᱚ ᱟᱹᱜᱩᱭᱟ ᱟᱨᱠᱤ, ᱩᱱᱠᱩ ᱫᱚ ᱢᱚᱦᱟᱡᱚᱱ ᱞᱮ ᱢᱮᱛᱟ ᱠᱚᱣᱟ᱾ ᱩᱱᱠᱩ ᱴᱷᱮᱱ ᱠᱷᱚᱱᱟᱜ ᱜᱮ ᱯᱷᱟᱨᱴᱤᱞᱟᱭᱡᱟᱨ ᱠᱚᱠᱚ ᱦᱟᱛᱟᱣᱟ, ᱡᱟᱦᱟᱱᱟᱜ ᱜᱮ ᱡᱮᱠᱳᱱᱳ ᱤᱛᱟᱹ, ᱡᱟᱦᱟᱸ ᱡᱮᱠᱳᱱᱳ ᱯᱷᱚᱥᱚᱞ ᱨᱮᱱᱟᱜ ᱤᱛᱟᱹ ᱜᱮ ᱦᱩᱭᱩᱜ ᱠᱟᱱᱟ, ᱩᱱᱠᱩ ᱴᱷᱮᱱ ᱠᱷᱚᱱᱟᱜ ᱞᱮ ᱠᱟᱞᱮᱠᱴ ᱟᱠᱚ᱾ ᱛᱚ ᱠᱟᱛᱷᱟ ᱫᱚ ᱦᱩᱭᱩᱜ ᱠᱟᱱᱟ, ᱩᱱᱠᱩ ᱯᱩᱨᱟᱹᱯᱩᱨᱤ ᱜᱮ ᱦᱩᱭᱩᱜ ᱠᱟᱱᱟ ᱩᱫᱷᱟᱨ ᱛᱮ ᱥᱮ ᱫᱷᱟᱨ ᱛᱮᱠᱚ ᱦᱟᱛᱟᱣᱟ᱾ ᱟᱫᱚ ᱱᱚᱣᱟ ᱦᱳᱲᱳ ᱡᱮᱦᱮᱛᱩ ᱱᱩᱱᱟᱹᱜ ᱮᱠᱥᱯᱮᱱᱥᱤᱵᱷ ᱜᱮᱭᱟ, ᱱᱩᱱᱟᱹᱜ ᱫᱟᱹᱢᱤ ᱜᱮᱭᱟ, ᱟᱫᱚ ᱱᱚᱣᱟ ᱨᱮᱱᱟᱜ ᱤᱛᱟᱹ ᱛᱟᱦᱚᱞᱮ ᱱᱚᱣᱟ ᱦᱚᱸ ᱫᱟᱹᱢᱤ ᱜᱮᱭᱟ, ᱱᱤᱥᱪᱳᱭ ᱫᱟᱹᱢᱤ ᱜᱮᱭᱟ, ᱱᱚᱣᱟ ᱨᱮᱱᱟᱜ ᱤᱛᱟᱹ ᱦᱚᱸ ᱩᱱᱟᱹᱜ ᱜᱮ ᱫᱟᱹᱢᱤᱜᱼᱟ᱾ ᱤᱱᱟᱹ ᱠᱷᱟᱹᱛᱤᱨ ᱤᱧᱟᱹᱜ ᱢᱚᱱᱮ ᱦᱩᱭᱩᱜ ᱠᱟᱱᱟ, ᱱᱚᱣᱟ ᱫᱷᱟᱨ ᱛᱮᱫᱚ ᱦᱚᱭᱛᱳ ᱱᱩᱱᱟᱹᱜ ᱴᱟᱠᱟ ᱨᱮᱱᱟᱜ ᱡᱤᱱᱤᱥ ᱵᱟᱝ ᱠᱚ ᱮᱢ ᱞᱟᱹᱜᱤᱫᱚᱜᱼᱟ ᱟᱨᱠᱤ᱾ ᱟᱨ ᱛᱷᱟᱨᱰ ᱫᱚ ᱦᱩᱭᱩᱜ ᱠᱟᱱᱟ, ᱡᱚᱛᱚ ᱠᱷᱚᱱᱟᱜ ᱱᱚᱣᱟ ᱫᱚ ᱢᱟᱨᱟᱝ ᱞᱟᱸᱫᱟ ᱞᱮᱠᱟᱱ ᱡᱤᱱᱤᱥ ᱜᱮ ᱠᱟᱱᱟ᱾ ᱛᱚ ᱟᱹᱰᱤ ᱦᱚᱲ ᱠᱚ ᱵᱟᱲᱟᱭᱟ ᱱᱚᱣᱟ ᱫᱚ ᱟᱹᱰᱤ ᱮᱠᱥᱯᱮᱱᱥᱤᱵᱷ ᱜᱮᱭᱟ, ᱟᱵᱚ ᱫᱷᱟᱨᱮ ᱯᱟᱥᱮ ᱟᱹᱰᱤ ᱦᱚᱲ ᱜᱮ ᱢᱮᱱᱟᱜ ᱠᱚᱣᱟ, ᱮᱠᱥᱯᱮᱱᱥᱤᱵᱷ ᱜᱮᱭᱟ, ᱟᱠᱚ ᱦᱚᱸᱠᱚ ᱪᱟᱥ ᱮᱫᱟ᱾ ᱛᱚ ᱩᱱᱠᱩ ᱡᱟᱛᱮ ᱧᱮᱞ ᱟᱠᱚ ᱡᱟᱛᱮ ᱮᱴᱟᱜ ᱦᱚᱲ ᱵᱟᱝ ᱠᱚ ᱪᱟᱥ ᱢᱟ, ᱚᱱᱟ ᱨᱟᱹᱜᱤ ᱛᱮ, ᱦᱮᱸ ᱥᱮ, ᱡᱮᱞᱟᱥ ᱠᱚ ᱵᱩᱡᱟ, ᱤᱱᱟᱹ ᱠᱷᱟᱹᱛᱤᱨ ᱡᱟᱛᱮ ᱚᱠᱚᱭ ᱦᱚᱸ ᱵᱟᱝ ᱠᱚ ᱠᱤᱥᱟᱹᱬᱚᱜ ᱢᱟ, ᱟᱠᱚ ᱜᱮᱠᱚ ᱠᱤᱥᱟᱹᱬᱚᱜ ᱢᱟ, ᱤᱱᱟᱹ ᱠᱷᱟᱹᱛᱤᱨ ᱚᱠᱚᱭ ᱴᱷᱮᱱ ᱦᱚᱸ ᱱᱚᱣᱟ ᱠᱟᱛᱷᱟ ᱵᱟᱝ ᱠᱚ ᱥᱯᱨᱮᱰᱟ᱾ ᱛᱚ ᱡᱟᱭᱦᱳᱠ, ᱩᱱᱠᱩ ᱥᱯᱨᱮᱰ ᱵᱟᱠᱚ ᱥᱯᱨᱮᱰ, ᱤᱧ ᱫᱚ ᱛᱮᱦᱮᱧᱤᱧ ᱢᱮᱛᱟᱫ ᱯᱮᱭᱟ ᱱᱚᱣᱟ ᱦᱩᱲᱩ ᱨᱮᱱᱟᱜ ᱵᱷᱮᱞᱩ ᱛᱤᱱᱟᱹᱜ ᱟᱨ ᱪᱮᱫᱟᱜ ᱯᱮ ᱨᱚᱦᱚᱭᱟ ᱟᱨ ᱪᱮᱫ ᱠᱷᱟᱹᱛᱤᱨ ᱨᱚᱦᱚᱭ ᱞᱟᱹᱠᱛᱤ ᱠᱟᱱᱟ, ᱚᱱᱟ ᱦᱚᱸᱧ ᱢᱮᱛᱟᱫ ᱯᱮᱭᱟ, ᱡᱚᱛᱚ ᱠᱤᱪᱷᱩ ᱜᱤᱧ ᱢᱮᱛᱟᱫ ᱯᱮᱭᱟ᱾ ᱚᱠᱚᱭ ᱱᱚᱣᱟ ᱤᱱᱯᱷᱚᱨᱢᱮᱥᱚᱱ ᱢᱮᱛᱟ ᱯᱮ ᱠᱚ ᱟᱨ ᱵᱟᱠᱚ ᱢᱮᱛᱟ ᱯᱮ, ᱤᱧ ᱛᱮᱦᱮᱧᱤᱧ ᱢᱮᱛᱟᱫ ᱯᱮᱭᱟ᱾ ᱦᱮᱸ, ᱤᱱᱟᱹ ᱠᱷᱟᱹᱛᱤᱨ ᱤᱧ ᱫᱚ ᱟᱯᱮ ᱴᱷᱮᱱ ᱨᱤᱠᱩᱭᱮᱥᱴ ᱤᱧ ᱫᱚᱦᱚᱭᱮᱫᱟ, ᱱᱚᱣᱟ ᱦᱩᱲᱩ ᱨᱚᱦᱚᱭ ᱠᱟᱛᱮ ᱢᱤᱫ ᱫᱷᱟᱣ ᱧᱮᱞ ᱯᱮ, ᱧᱮᱞ ᱛᱮᱫᱚ ᱠᱷᱚᱛᱤ ᱪᱮᱫ ᱠᱟᱱᱟ, ᱦᱮᱸ ᱥᱮ? ᱟᱨ ᱤᱧᱟᱹᱜ ᱱᱚᱣᱟ ᱜᱮ ᱢᱩᱪᱟᱹᱫ ᱨᱮᱱᱟᱜ ᱠᱟᱛᱷᱟ ᱦᱩᱭᱩᱜ ᱠᱟᱱ ᱛᱤᱧᱟᱹ ᱡᱮ ᱱᱚᱣᱟ ᱦᱩᱲᱩ ᱨᱚᱦᱚᱭ ᱛᱟᱵᱚᱱ ᱯᱮ ᱟᱨ ᱟᱢᱫᱟ ᱠᱟᱹᱣᱰᱤ ᱟᱨᱡᱟᱣ ᱛᱟᱵᱚᱱ ᱯᱮ᱾